ᱯᱩᱨᱟᱹ ᱪᱷᱟᱛ ᱨᱮᱜᱮ ᱢᱮᱱᱟᱜ ᱞᱤᱧᱟ᱾ ᱟᱨ ᱛᱮᱦᱮᱧᱟᱜ ᱡᱮᱞ ᱠᱮᱢᱯᱟᱥ ᱫᱚ ᱱᱚᱜᱼᱚᱭ ᱱᱚᱝᱠᱟ ᱧᱮᱞᱚᱜ ᱠᱟᱱᱟ᱾ ᱥᱟᱱᱟᱢ ᱠᱚ ᱡᱚᱦᱟᱨ, ᱟᱨ ᱛᱮᱦᱮᱧᱟᱜ ᱵᱞᱚᱜ ᱨᱮ ᱡᱚᱛᱚ ᱠᱚ ᱥᱟᱹᱜᱩᱱ ᱫᱟᱨᱟᱢ ᱟᱨ ᱥᱟᱹᱜᱩᱱ ᱥᱮᱛᱟᱜ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱯᱮ ᱛᱟᱦᱮᱸ ᱠᱚᱜᱼᱟ᱾ ᱟᱨ ᱟᱹᱞᱤᱧ ᱦᱚᱸ ᱱᱟᱯᱟᱭ ᱨᱮᱜᱮ ᱢᱮᱱᱟᱜ ᱞᱤᱧᱟ᱾ ᱠᱟᱹᱡ ᱵᱟᱹᱵᱩ ᱠᱟᱹᱡ ᱮ ᱰᱮᱢᱮᱡᱽ ᱧᱚᱜ ᱟᱠᱟᱱᱟ ᱢᱟᱸᱫᱟ ᱛᱮ᱾ ᱟᱨ ᱪᱷᱟᱛᱚ ᱨᱮ ᱢᱮᱱᱟᱜ ᱞᱤᱧᱟ᱾ ᱟᱹᱰᱤ ᱫᱤᱱ ᱯᱚᱨᱮ ᱪᱷᱟᱛᱚ ᱞᱤᱧ ᱦᱮᱡ ᱮᱱᱟ᱾ ᱢᱤᱫ ᱦᱟᱴ ᱜᱟᱱ ᱵᱟᱹᱞᱤᱧ ᱦᱮᱡ ᱞᱮᱱ ᱛᱟᱦᱮᱱ᱾ ᱟᱨ ᱱᱮᱛᱟᱨ ᱫᱚ ᱨᱩᱢ ᱨᱮᱜᱮ ᱵᱷᱤᱰᱤᱭᱳ ᱠᱚ ᱟᱯᱞᱳᱰ ᱜᱟᱱᱚᱜ ᱠᱟᱱᱟ ᱥᱮ, ᱟᱬᱜᱟᱛ ᱠᱷᱚᱱ ᱞᱤᱧ ᱟᱯᱞᱳᱰ ᱠᱟᱜ ᱠᱟᱱᱟ, ᱮᱱᱠᱷᱟᱱ ᱥᱮᱛᱟᱜ 6-7 ᱵᱟᱡᱮ ᱛᱮ ᱟᱯᱞᱳᱰ ᱦᱩᱭ ᱠᱚᱜ ᱠᱟᱱᱟ᱾ ᱚᱱᱟ ᱠᱷᱟᱹᱛᱤᱨ ᱪᱷᱟᱛᱚ ᱫᱚ ᱵᱟᱹᱞᱤᱧ ᱦᱤᱡᱩᱜ ᱠᱟᱱᱟ᱾ ᱟᱨ ᱢᱟᱲᱟᱝ ᱫᱚ ᱵᱷᱤᱰᱤᱭᱳ ᱟᱯᱞᱳᱰ ᱵᱟᱠᱷᱨᱟ ᱫᱚ ᱪᱷᱟᱛᱚ ᱜᱮᱞᱤᱧ ᱦᱤᱡᱩᱜ ᱠᱟᱱ ᱛᱟᱦᱮᱱ᱾ ᱟᱨ ᱛᱮᱦᱮᱧ ᱢᱟᱱᱮ ᱱᱮᱛᱟᱨ ᱫᱚ ᱵᱟᱹᱞᱤᱧ ᱦᱤᱡᱩᱜ ᱠᱟᱱᱟ, ᱟᱨ ᱨᱩᱢ ᱨᱮᱜᱮ ᱠᱚᱨᱟᱣᱮᱫᱼᱟ ᱞᱤᱧ᱾ ᱟᱨ ᱵᱟᱹᱵᱩ ᱦᱚᱸ ᱮᱱᱮᱡ ᱡᱚᱝ ᱠᱟᱱᱟᱭ ᱟᱨ ᱵᱮᱥ ᱫᱷᱟᱨᱟᱭ ᱵᱩᱡᱷᱟᱹᱣᱮᱫᱼᱟ, ᱠᱚᱢ ᱧᱚᱜ ᱟᱠᱟᱱᱟ ᱠᱚᱢ ᱫᱚ ᱢᱟᱸᱫᱟ᱾ ᱮ ᱵᱟ, ᱱᱚᱰᱮ ᱦᱟᱭ ᱢᱮᱥᱮ᱾ ᱦᱟᱭ ᱢᱮ, ᱦᱟᱭ ᱢᱮ, ᱦᱟᱭ ᱢᱮ᱾ ᱵᱮᱰᱢᱤᱱᱴᱚᱱ ᱞᱮ ᱠᱤᱨᱤᱧ ᱟᱠᱟᱫᱟ᱾ ᱦᱟᱭ ᱢᱮ, ᱦᱟᱭ ᱢᱮ, ᱦᱟᱭ, ᱦᱟᱭ᱾ ᱭᱟ᱾ ᱟᱨ ᱵᱚᱦᱚᱜ ᱠᱚ ᱛᱮᱦᱮᱧ ᱥᱟᱯᱷᱟ ᱦᱩᱭ ᱞᱮᱱᱟ ᱥᱮ, ᱮᱱᱠᱷᱟᱱ ᱨᱩᱢ ᱨᱮ ᱵᱟᱭ ᱨᱚᱦᱚᱲᱚᱜᱼᱟ ᱠᱷᱟᱹᱛᱤᱨ ᱛᱮ ᱪᱷᱟᱛᱚ ᱞᱤᱧ ᱦᱮᱡ ᱟᱠᱟᱱᱟ᱾ ᱚᱱᱟ ᱦᱚᱸ, ᱚᱱᱟ ᱠᱟᱹᱢᱤ ᱦᱚᱸ ᱜᱟᱱᱚᱜ ᱠᱟᱱᱟ᱾ ᱟᱨ ᱮ ᱵᱟ, ᱚᱲᱟᱜ ᱠᱟᱱᱟ, ᱚᱲᱟᱜ ᱠᱟᱱᱟ᱾ ᱱᱚᱰᱮ ᱟᱨ ᱢᱤᱫ ᱦᱚᱲ ᱛᱮᱠᱚ ᱱᱚᱰᱮ ᱨᱩᱢᱟᱞ ᱠᱚᱠᱚ ᱛᱟᱥᱮ ᱟᱠᱟᱫᱼᱟ᱾ ᱵᱟᱹᱵᱩ ᱫᱚ ᱩᱱᱠᱩᱣᱟᱜ ᱨᱩᱢᱟᱞ ᱠᱚᱛᱮ ᱥᱩᱞᱩᱡ ᱠᱚᱭ ᱡᱚᱫᱚᱜ ᱠᱟᱱᱟ᱾ ᱟᱞᱚ ᱛᱟᱠᱚ, ᱜᱮᱨ ᱞᱟᱝᱟ ᱠᱚ᱾ ᱪᱚᱞᱚ ᱦᱟᱱᱛᱮ ᱨᱮ ᱠᱷᱮᱞ᱾ ᱟᱨ ᱫᱟᱠᱟ ᱠᱚᱫᱚ ᱡᱚᱢ ᱵᱟᱲᱟ ᱟᱠᱟᱫᱼᱟ ᱞᱤᱧ, ᱟᱨ ᱵᱷᱟᱹᱬᱤᱡᱤ ᱫᱚ ᱴᱤᱭᱩᱥᱚᱱ ᱪᱟᱞᱟᱣᱮᱱᱟ᱾ ᱟᱨ ᱦᱤᱡᱩᱜᱼᱟᱭ ᱱᱟᱜ 12:30 ᱨᱮ᱾ ᱟᱨ ᱫᱟᱠᱟ ᱠᱚ ᱡᱚᱢ ᱵᱟᱲᱟ ᱦᱩᱭ ᱟᱠᱟᱱᱟ᱾ ᱟᱨ ᱱᱤᱛᱚᱝ ᱡᱮᱞ ᱨᱮᱭᱟᱜ ᱜᱷᱚᱱᱴᱟ ᱥᱟᱰᱮᱭᱮᱱᱟ, ᱫᱟᱠᱟ ᱠᱚ ᱮᱢᱟ ᱠᱚᱣᱟ᱾ ᱟᱸᱡᱚᱢ ᱞᱮᱫᱼᱟ ᱯᱮ ᱪᱮ ᱵᱟᱝᱟ? ᱟᱨ ᱱᱚᱜᱼᱚᱭ ᱱᱚᱰᱮ ᱯᱩᱨᱟᱹ ᱪᱷᱟᱛ ᱨᱮᱜᱮ ᱢᱮᱱᱟᱜ ᱞᱤᱧᱟ᱾ ᱟᱨ ᱛᱮᱦᱮᱧᱟᱜ ᱡᱮᱞ ᱠᱮᱢᱯᱟᱥ ᱫᱚ ᱱᱚᱜᱼᱚᱭ ᱱᱚᱝᱠᱟ ᱧᱮᱞᱚᱜ ᱠᱟᱱᱟ᱾ ᱟᱨ ᱵᱟᱹᱵᱩ ᱫᱚ ᱦᱟᱸᱰᱮ ᱮᱱᱮᱡ ᱡᱚᱝ ᱠᱟᱱᱟᱭ᱾ ᱟᱨ ᱱᱚᱰᱮ ᱠᱷᱚᱱ ᱯᱟᱲ ᱪᱮᱫ ᱞᱮᱠᱟ ᱧᱮᱞᱚᱜ ᱠᱟᱱᱟ, ᱢᱟᱱᱮ ᱵᱟᱜᱟᱱ, ᱱᱚᱣᱟ ᱫᱮᱠᱷᱟᱣ ᱟᱯᱮ ᱠᱟᱹᱱᱟᱹᱧ᱾ ᱱᱚᱣᱟ ᱜᱮ ᱟᱹᱞᱤᱧᱟᱜ ᱰᱨᱳᱱ ᱠᱮᱢᱮᱨᱟ ᱫᱚ᱾ ᱟᱨ ᱱᱚᱰᱮ ᱠᱷᱚᱱ ᱜᱮ ᱫᱮᱠᱷᱟᱣ ᱟᱯᱮ ᱠᱟᱱᱟᱞᱤᱧ ᱪᱮᱫ ᱞᱮᱠᱟ ᱧᱮᱞᱚᱜ ᱠᱟᱱᱟ᱾ ᱟᱨ ᱱᱚᱛᱮ ᱯᱩᱨᱟᱹ ᱯᱷᱟᱸᱠᱟ ᱠᱮᱜᱼᱟ, ᱯᱷᱟᱸᱠᱟ ᱜᱮ ᱧᱮᱞᱚᱜ ᱠᱟᱱᱟ᱾ ᱟᱨ ᱜᱚᱴᱟ ᱱᱚᱛᱮ ᱫᱚ ᱫᱟᱨᱮ ᱠᱚ ᱨᱚᱦᱚᱭ ᱠᱮᱜᱼᱟ, ᱧᱮᱞ ᱫᱟᱲᱮᱭᱟᱜ ᱠᱟᱱᱟ ᱯᱮ ᱱᱚᱣᱟ ᱠᱚᱨᱮ ᱯᱩᱨᱟᱹ ᱫᱟᱨᱮ ᱠᱚ ᱨᱚᱦᱚᱭ ᱯᱮᱨᱮᱡ ᱠᱮᱜᱼᱟ᱾ ᱟᱨ ᱥᱩᱭᱛᱟᱹᱢ ᱫᱟᱨᱮ ᱫᱚ ᱱᱚᱜᱼᱚᱭ ᱪᱟᱵᱟ ᱦᱩᱭ ᱟᱠᱟᱱᱟ ᱠᱚ, ᱡᱚᱢ ᱪᱟᱵᱟ ᱦᱩᱭ ᱟᱠᱟᱫ ᱠᱚᱣᱟᱞᱮ᱾ ᱟᱨ ᱡᱮᱞ ᱨᱮᱭᱟᱜ ᱠᱮᱢᱯᱟᱥ ᱫᱚ ᱱᱚᱜᱼᱚᱭ ᱱᱚᱝᱠᱟ ᱧᱮᱞᱚᱜ ᱠᱟᱱᱟ ᱛᱮᱦᱮᱧ ᱫᱚ᱾ ᱟᱨ ᱚᱱᱮ ᱟᱠᱚ ᱵᱷᱤᱛᱟᱹᱨ ᱨᱮᱠᱚ ᱨᱚᱦᱚᱭ ᱟᱠᱟᱫᱼᱟ ᱚᱱᱟ ᱠᱚᱵᱤ, ᱠᱚᱵᱤ ᱟᱲᱟᱜ, ᱠᱚᱵᱤ ᱠᱚ, ᱦᱟᱱᱛᱮ ᱨᱮ ᱵᱮᱸᱜᱟᱲ ᱠᱚ ᱢᱮᱱᱟᱜᱼᱟ᱾ ᱟᱨ ᱟᱞᱮᱭᱟᱜ ᱵᱟᱜᱟᱱ ᱫᱚ ᱱᱚᱜᱼᱚᱭ ᱨᱟᱦᱮᱲ ᱫᱚ ᱯᱩᱨᱟᱹ ᱵᱤᱞᱤᱜ ᱠᱟᱱᱟ, ᱢᱟᱱᱮ ᱦᱳᱭ ᱵᱤᱞᱤ ᱜᱮᱠᱚ ᱢᱮᱱᱟ, ᱵᱤᱞᱤᱜ ᱠᱟᱱᱟ᱾ ᱟᱨ ᱯᱮᱸᱭᱟᱡᱽ ᱠᱚᱦᱚᱸ ᱚᱱᱮ ᱧᱮᱞᱚᱜ ᱠᱟᱱᱟ ᱠᱚᱢ ᱠᱚᱢ, ᱯᱮᱸᱭᱟᱡᱽ ᱫᱚ ᱩᱱᱟᱹᱜ ᱵᱟᱭ ᱫᱷᱟᱨᱟᱜ ᱠᱟᱱᱟ᱾ ᱟᱨ ᱵᱟᱦᱟ ᱠᱚᱯᱤ ᱫᱚ ᱚᱱᱮ ᱚᱱᱠᱟ ᱜᱚᱫ ᱟᱠᱟᱱᱟ ᱪᱮᱛᱟᱱ ᱠᱷᱚᱱ, ᱟᱨ ᱞᱟᱛᱟᱨ ᱠᱷᱚᱱᱟᱜ ᱦᱚᱸ ᱱᱟᱦᱟᱜ ᱫᱮᱠᱷᱟᱣ ᱟᱯᱮᱭᱟᱞᱤᱧ᱾ ᱟᱨ ᱱᱚᱜᱼᱚᱭ ᱱᱚᱝᱠᱟ ᱧᱮᱞᱚᱜ ᱠᱟᱱᱟ ᱛᱮᱦᱮᱧᱟᱜ ᱯᱚᱨᱤᱵᱮᱥ ᱫᱚ᱾ ᱟᱨ ᱱᱚᱜᱼᱚᱭ ᱱᱚᱰᱮ ᱨᱟᱦᱮᱲ ᱞᱮ ᱛᱟᱥᱮ ᱟᱠᱟᱫᱼᱟ, ᱡᱟᱦᱟᱸ ᱠᱚ ᱵᱤᱞᱤ ᱞᱮᱱᱟ ᱚᱱᱟ ᱠᱚ ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱟᱨ ᱵᱟᱹᱵᱩ ᱫᱚ ᱪᱷᱟᱰᱟᱭᱮᱫᱼᱟᱭ᱾ ᱦᱟᱭ ᱢᱮ ᱵᱟ, ᱦᱟᱭ ᱢᱮ, ᱮᱭ, ᱦᱟᱭ ᱢᱮ, ᱦᱟᱭ ᱢᱮ᱾ ᱩᱫᱽᱜᱟᱹᱨ ᱟᱠᱟᱱᱟ ᱯᱩᱨᱟᱹ ᱵᱚᱦᱚᱜ ᱨᱮ᱾ ᱟᱨ ᱱᱚᱜᱼᱚ ᱱᱚᱝᱠᱟ ᱫᱟᱹᱞ ᱟᱠᱟᱱᱟ, ᱵᱮᱥ ᱜᱮ ᱫᱟᱹᱞ ᱟᱠᱟᱱᱟ ᱫᱟᱹᱞ ᱫᱚ᱾ ᱟᱨ ᱥᱤᱛᱩᱝ ᱠᱟᱱᱟ ᱯᱩᱨᱟᱹ ᱠᱚᱲᱨᱟ, ᱢᱟᱱᱮ ᱥᱤᱛᱩᱝ ᱫᱤᱱ ᱞᱮᱠᱟ᱾ ᱨᱟᱵᱟᱝ ᱫᱚ ᱠᱚᱢ ᱤᱫᱤ ᱟᱠᱟᱱᱟ ᱵᱟᱹᱭ ᱵᱟᱹᱭ ᱛᱮ᱾ ᱟᱨ ᱛᱮᱦᱮᱧ ᱫᱚ ᱠᱷᱟᱱᱛᱟ ᱠᱚ ᱥᱟᱯᱷᱟ ᱠᱮᱜᱼᱟ ᱞᱤᱧ ᱟᱹᱞᱤᱧ ᱦᱚᱸ, ᱠᱷᱟᱱᱛᱟ ᱠᱚ, ᱡᱟᱦᱟᱸ ᱩᱭᱩ ᱠᱚ, ᱟᱨ ᱠᱚᱢᱵᱚᱞ ᱫᱚ ᱦᱟᱢᱟᱞ ᱜᱮᱭᱟ ᱥᱮ, ᱚᱱᱟ ᱠᱷᱟᱹᱛᱤᱨ ᱵᱟᱹᱞᱤᱧ ᱥᱟᱯᱷᱟᱭᱮᱜᱼᱟ᱾ ᱟᱨ ᱵᱟᱹᱵᱩ ᱟᱡ ᱵᱟᱵᱟ ᱦᱮᱡ ᱞᱮᱱᱠᱷᱟᱱ ᱦᱟᱸᱜ ᱞᱤᱧ ᱥᱟᱯᱷᱟᱭᱟ᱾ ᱟᱨ ᱚᱱᱟ ᱫᱚ ᱜᱚᱲᱚ ᱜᱚᱲᱚ᱾ ᱛᱩᱞ ᱦᱚᱸ ᱟᱸᱴ ᱜᱮ ᱵᱩᱡᱷᱟᱹᱜᱼᱟ ᱥᱮ ᱢᱟᱨᱟᱝ ᱠᱚᱢᱵᱚᱞ ᱮᱠᱞᱟ ᱛᱮ, ᱚᱱᱟ ᱠᱷᱟᱹᱛᱤᱨ ᱢᱮᱛᱟ ᱠᱟᱫᱮᱭᱟᱞᱤᱧ, ᱟᱢᱮᱢ ᱦᱤᱡᱩᱜ ᱠᱷᱟᱱ ᱦᱟᱸᱜ ᱱᱚᱛᱮ ᱥᱩᱨ ᱨᱮ ᱢᱤᱫᱴᱟᱝ ᱠᱮᱱᱮᱞ ᱢᱮᱱᱟᱜᱼᱟ, ᱚᱸᱰᱮ ᱱᱟᱦᱟᱜ ᱞᱮ ᱤᱫᱤᱭᱟ ᱟᱨ ᱚᱸᱰᱮ ᱠᱷᱚᱱ ᱞᱮ ᱥᱟᱯᱷᱟ ᱟᱹᱜᱩᱭᱟ᱾ ᱟᱫᱚ ᱛᱤᱥᱮ ᱦᱤᱡᱩᱜ ᱠᱟᱱᱟ ᱦᱟᱯᱮ, ᱵᱟᱭ ᱴᱷᱟᱹᱣᱠᱟᱹ ᱟᱠᱟᱫᱼᱟ᱾ ᱥᱚᱠᱛᱚ ᱥᱤᱛᱩᱝ ᱠᱟᱱᱟ, ᱩᱫᱽᱜᱟᱹᱨ ᱠᱚ ᱚᱰᱚᱠ ᱩᱛᱟᱹᱨᱚᱜ ᱠᱟᱱᱟ᱾ ᱟᱨ ᱛᱮᱦᱮᱧᱟᱜ ᱩᱛᱩ ᱫᱚ ᱱᱚᱰᱮ ᱜᱮ ᱢᱤᱫᱴᱟᱝ ᱤᱭᱟᱹ ᱥᱮᱫ ᱨᱮ ᱞᱟᱴᱟ ᱟᱠᱟᱱᱟ ᱠᱟᱹᱨᱩᱭᱞᱟ, ᱚᱸᱰᱮᱱᱟᱜ ᱠᱟᱹᱨᱩᱭᱞᱟ, ᱫᱮᱥᱤ ᱠᱟᱹᱨᱩᱭᱞᱟ ᱟᱨ ᱟᱹᱲᱩ ᱩᱛᱩ ᱟᱠᱟᱫ ᱟᱹᱧ ᱟᱨ ᱯᱚᱴᱚᱢ ᱠᱚᱵᱤ᱾ ᱟᱨ ᱫᱟᱠᱟ ᱠᱚ ᱡᱚᱢ ᱠᱟᱛᱮᱫ ᱜᱮ ᱪᱷᱟᱛᱩ ᱫᱚ ᱦᱮᱡ ᱟᱠᱟᱱᱟᱞᱤᱧ᱾ ᱢᱮᱱᱮᱫᱼᱟ ᱞᱤᱧ ᱠᱟᱹᱡ ᱪᱷᱟᱛᱩ ᱵᱟᱝᱠᱷᱟᱱ ᱦᱤᱲᱤᱧ ᱞᱟᱝᱟ, ᱚᱱᱟ ᱠᱷᱟᱹᱛᱤᱨ ᱪᱷᱟᱛᱩ ᱞᱤᱧ ᱦᱮᱡ ᱟᱠᱟᱱᱟ᱾ ᱚᱱᱟ ᱠᱟᱛᱷᱟ ᱫᱚ ᱵᱟᱝᱟ, ᱟᱹᱰᱤ ᱫᱤᱱ ᱠᱷᱚᱱ ᱵᱟᱹᱞᱤᱧ ᱦᱮᱡ ᱞᱮᱱᱟ ᱥᱮ, ᱟᱨ ᱚᱱᱟ ᱠᱷᱟᱹᱛᱤᱨ ᱵᱟᱹᱵᱩ ᱠᱟᱹᱡ ᱱᱚᱰᱮ ᱮᱱᱮᱡ ᱡᱚᱝᱟ᱾ ᱟᱨ ᱞᱟᱛᱟᱨ ᱨᱮ ᱯᱩᱨᱟᱹ ᱥᱮᱛᱟ ᱠᱚ ᱦᱤᱡᱩᱜ ᱠᱟᱱᱟ, ᱵᱟᱹᱜᱤ ᱜᱤᱰᱤ ᱦᱚᱸ ᱵᱟᱢ ᱫᱟᱲᱮᱭᱟᱜᱼᱟ, ᱢᱤᱫ ᱨᱟᱦᱟ ᱥᱮᱛᱟ ᱠᱚ ᱵᱚᱞᱚᱱ ᱠᱟᱱᱟ᱾ ᱱᱚᱛᱮ ᱨᱮᱱ ᱪᱮᱫ ᱞᱮᱠᱟᱱ ᱥᱮᱛᱟ ᱠᱚᱠᱚ ᱛᱟᱦᱮᱱᱟ, ᱜᱮᱨ ᱮᱢᱟᱱᱟᱠᱚ, ᱚᱱᱟ ᱠᱷᱟᱹᱛᱤᱨ ᱵᱟᱹᱧ ᱵᱟᱹᱜᱤᱭᱟᱭ ᱠᱟᱱᱟ᱾ ᱟᱨ ᱱᱤᱛᱚᱜ ᱡᱟᱹᱥᱛᱤ ᱜᱷᱟᱹᱲᱤᱡ ᱫᱚ ᱱᱟᱦᱟᱜ ᱱᱚᱰᱮ ᱫᱚ ᱵᱟᱹᱞᱤᱧ ᱛᱟᱦᱮᱱᱟ, ᱥᱚᱠᱛᱚ ᱥᱤᱛᱩᱝ ᱠᱟᱱᱟ ᱟᱨ ᱩᱵ ᱦᱚᱸ ᱨᱚᱦᱚᱲᱮᱱᱟ᱾ ᱱᱤᱛᱚᱝ ᱫᱚ ᱞᱟᱛᱟᱨ ᱟᱬᱜᱚ ᱦᱩᱭᱩᱜᱼᱟ᱾ ᱴᱷᱤᱠ ᱜᱮᱭᱟ ᱛᱚᱵᱮ, ᱟᱨ ᱞᱟᱛᱟᱨ ᱥᱮᱱ ᱟᱛᱮ ᱱᱟᱦᱟᱜ ᱞᱤᱧ ᱫᱮᱠᱷᱟᱣ ᱟᱯᱮᱭᱟ ᱵᱟᱜᱟᱱ ᱠᱚ ᱟᱨ ᱛᱤᱱᱟᱹᱜ ᱥᱮᱬᱟ ᱥᱮᱬᱟᱭᱮᱱᱟ ᱯᱚᱴᱚᱢ ᱠᱚᱵᱤ ᱠᱚ, ᱯᱮᱸᱭᱟᱡᱽ ᱫᱟᱨᱮ ᱠᱚ᱾ ᱧᱮᱞᱟᱵᱚᱱ ᱦᱟᱸᱜ᱾ ᱱᱤᱛᱚᱜ ᱫᱚ ᱞᱟᱛᱟᱨ ᱛᱮᱞᱤᱧ ᱟᱬᱜᱚᱭᱮᱱᱟ ᱟᱨ ᱩᱭᱩ ᱠᱚ ᱧᱮᱞᱮᱫᱼᱟ ᱞᱤᱧ, ᱠᱷᱟᱱᱛᱟ ᱠᱚ ᱥᱟᱯᱷᱟ ᱟᱠᱟᱫ ᱞᱤᱧ, ᱚᱠᱟ ᱠᱚ ᱨᱚᱦᱚᱲ ᱟᱠᱟᱱᱟ᱾ ᱟᱨ ᱱᱚᱣᱟ ᱩᱭᱩ ᱫᱚ ᱛᱟᱹᱞᱤᱧ ᱨᱚᱦᱚᱲ ᱟᱠᱟᱱᱟ᱾ ᱟᱨ ᱱᱚᱣᱟᱛᱮ ᱩᱭᱩ ᱟᱛᱮ ᱱᱤᱛᱚᱜ ᱡᱟᱹᱯᱤᱫᱟᱞᱤᱧ ᱦᱟᱸᱜ᱾ ᱟᱨ ᱱᱚᱛᱮ ᱨᱮ ᱛᱚᱠᱷᱤᱭᱟᱹ ᱠᱚᱞᱤᱧ ᱛᱟᱥᱮ ᱟᱠᱟᱫᱼᱟ᱾ ᱠᱷᱟᱱᱛᱟ ᱫᱚ ᱯᱟᱞᱮᱫ ᱟᱹᱣᱨᱤ ᱨᱚᱦᱚᱲᱚᱜᱼᱟ᱾ ᱱᱩᱠᱤᱱ ᱵᱟᱨᱭᱟ ᱠᱷᱟᱱᱛᱟ ᱜᱮ ᱥᱟᱯᱷᱟ ᱟᱠᱟᱫ ᱠᱤᱱᱟᱹᱧ᱾ ᱱᱩᱠᱤᱱ ᱠᱟᱹᱡ ᱩᱞᱴᱟᱹ ᱧᱚᱜ ᱠᱤᱱᱟᱹᱧ᱾ ᱫᱮᱵᱟ, ᱟᱬᱜᱚᱱ ᱢᱮ᱾ ᱩᱞᱴᱟᱹ ᱞᱮᱠᱷᱟᱱ ᱞᱚᱜᱚᱱ ᱨᱚᱦᱚᱲᱚᱜᱼᱟ, ᱟᱨ ᱵᱟᱝᱠᱷᱟᱱ ᱦᱟᱸᱜ ᱵᱤᱱᱟᱹ ᱠᱷᱟᱱᱛᱟ ᱛᱮ ᱡᱟᱹᱯᱤᱫ ᱯᱟᱲᱟᱣ ᱟᱹᱞᱤᱧᱟ᱾ ᱨᱚᱦᱚᱲ ᱫᱚ ᱯᱟᱞᱮᱫ ᱨᱚᱦᱚᱲᱚᱜ ᱜᱮᱭᱟ ᱪᱮ ᱵᱟᱝᱟ ᱱᱟᱦᱟᱜ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱚᱫᱟ ᱜᱮᱭᱟ ᱱᱤᱛᱚᱝ ᱦᱟᱸᱜ᱾ ᱟᱨ ᱢᱤᱫᱴᱟᱝ ᱜᱮ ᱛᱟᱹᱞᱤᱧᱟ ᱨᱚᱦᱚᱲ ᱟᱠᱟᱱᱟ᱾ ᱱᱮᱜᱼᱮ ᱱᱤᱭᱟᱹ ᱥᱩᱢᱩᱝ ᱜᱮ, ᱱᱤᱭᱟᱹ ᱠᱚᱢᱵᱚᱞ ᱢᱟ ᱦᱟᱞᱠᱟ ᱜᱮ ᱛᱟᱦᱮᱱᱟ ᱥᱮ᱾ ᱟᱨ ᱱᱚᱣᱟ ᱠᱚᱫᱚ ᱫᱟᱜ ᱯᱚᱴᱚᱢᱟᱜ ᱠᱟᱱᱟ, ᱚᱱᱟ ᱠᱚᱫᱚ ᱱᱤᱛᱚᱜ ᱨᱮᱫᱚ ᱵᱟᱹᱞᱤᱧ ᱤᱫᱤᱭᱟ᱾ ᱟᱨ ᱱᱤᱛᱚᱜ ᱫᱚ ᱠᱟᱹᱡ ᱵᱟᱜᱟᱱ ᱞᱤᱧ ᱧᱮᱞ ᱧᱚᱜ ᱦᱚᱪᱚ ᱯᱮᱭᱟ ᱟᱨ ᱱᱟᱦᱟᱜ ᱡᱟᱹᱯᱤᱫ ᱡᱚᱝᱟᱜ ᱟᱹᱞᱤᱧ᱾ ᱟᱪᱪᱷᱟ, ᱢᱟ ᱠᱟᱹᱡ ᱦᱟᱭ ᱧᱚᱜ ᱢᱮᱥᱮ ᱦᱚᱯᱚᱱ᱾ ᱢᱟ, ᱢᱟᱸᱫᱟ ᱛᱮ ᱪᱮᱫ ᱞᱮᱠᱟᱭ ᱧᱮᱞᱚᱜ ᱠᱟᱱᱟᱭ, ᱯᱩᱨᱟᱹ ᱯᱷᱮᱥ ᱠᱚ ᱛᱟᱭ ᱜᱚᱥᱚ ᱢᱚᱥᱚ ᱜᱮ ᱧᱮᱞᱚᱜ ᱠᱟᱱᱟ᱾ ᱟᱨ ᱛᱤᱸᱜᱩᱱ ᱢᱮ ᱵᱟ᱾ ᱛᱤᱸᱜᱩᱜ ᱢᱮ᱾ ᱟᱨ ᱥᱮᱴᱮᱨ ᱱᱟᱞᱤᱧ ᱵᱟᱜᱟᱱ ᱫᱚ᱾ ᱟᱨ ᱱᱚᱜᱼᱚ ᱱᱚᱝᱠᱟ ᱵᱟᱦᱟ ᱵᱟᱲᱟᱜ ᱠᱟᱱᱟ ᱜᱷᱟᱸᱜᱽᱨᱟ᱾ ᱚᱸᱰᱮ ᱢᱤᱫᱴᱟᱝ ᱵᱤᱞᱟᱹᱛᱤ ᱢᱮᱱᱟᱭᱟ, ᱩᱱᱤ ᱵᱤᱞᱟᱹᱛᱤ ᱦᱚᱸ ᱵᱟᱦᱟᱜ ᱠᱟᱱᱟᱭ᱾ ᱟᱨ ᱟᱹᱲᱩ ᱦᱚᱸ ᱱᱚᱜᱼᱚᱭ ᱱᱤᱱᱟᱹᱜ ᱜᱮᱭᱟ, ᱱᱚᱰᱮ ᱠᱷᱚᱱ ᱤᱱᱟᱹ ᱢᱤᱫ ᱞᱟᱭᱤᱱ ᱜᱮ ᱟᱹᱲᱩ ᱫᱚ ᱨᱚᱦᱚᱭ ᱟᱠᱟᱫ ᱞᱮ᱾ ᱟᱨ ᱵᱟᱦᱟ ᱠᱚᱵᱤ ᱯᱩᱨᱟᱹ ᱜᱟᱡᱟᱵ ᱧᱮᱞᱚᱜ ᱠᱟᱱᱟ, ᱡᱚᱛᱚ ᱠᱷᱚᱱ ᱴᱚᱯ᱾ ᱱᱚᱜᱼᱚᱭ ᱯᱩᱨᱟᱹ ᱢᱟᱨᱟᱝ ᱢᱟᱨᱟᱝ ᱮᱱᱟ᱾ ᱯᱷᱮᱰᱟᱛ ᱠᱷᱚᱱᱤᱧ ᱫᱮᱠᱷᱟᱣ ᱟᱯᱮᱭᱟ᱾ ᱱᱚᱜᱼᱚᱭ ᱱᱚᱝᱠᱟ ᱠᱟᱱᱟ ᱛᱟᱡᱟ᱾ ᱟᱨ ᱯᱮᱸᱭᱟᱡᱽ ᱦᱚᱸ ᱥᱚᱠᱛᱚ ᱢᱟᱨᱟᱝ ᱢᱟᱨᱟᱝ ᱠᱟᱱᱟ᱾ ᱟᱨ ᱱᱚᱜᱼᱚᱭ ᱱᱚᱣᱟ ᱫᱚ ᱪᱤᱞᱤ ᱪᱚᱠᱚ ᱡᱚᱢᱮᱜᱼᱟ, ᱵᱮᱥ ᱛᱮ ᱵᱟᱭ ᱢᱟᱨᱟᱝ ᱫᱟᱲᱮᱭᱟᱜ ᱠᱟᱱᱟ᱾ ᱟᱨ ᱯᱮᱸᱭᱟᱡᱽ ᱦᱚᱸ ᱱᱚᱜᱼᱚᱭ ᱨᱩᱞᱤ ᱯᱮᱸᱭᱟᱡᱽ ᱠᱟᱱᱟ ᱛᱟᱵᱚ, ᱦᱟᱱᱟ ᱢᱟᱨᱟᱝ ᱯᱮᱸᱭᱟᱡᱽ ᱫᱚ ᱵᱟᱝ ᱠᱟᱱᱟ, ᱱᱚᱣᱟ ᱫᱚ ᱨᱩᱞᱤ ᱯᱮᱸᱭᱟᱡᱽ᱾ ᱟᱨ ᱠᱩᱸᱫᱽᱨᱤ ᱦᱚᱸ ᱰᱷᱮᱨ ᱛᱮᱫ ᱜᱮ ᱡᱷᱟᱴᱟ ᱯᱩᱨᱟᱹ, ᱯᱩᱨᱟᱹ ᱛᱟᱡᱟ ᱞᱮ ᱦᱩᱭ ᱟᱠᱟᱜᱼᱟ ᱟᱞᱮ ᱦᱤᱥᱟᱹᱵ ᱛᱮᱢᱟ᱾ ᱡᱟᱹᱥᱛᱤ ᱫᱚ ᱱᱚᱣᱟ ᱵᱟᱦᱟ ᱠᱚᱯᱤ ᱜᱮ ᱵᱮᱥ ᱧᱮᱞᱚᱜ ᱠᱟᱱᱟ᱾ ᱟᱨ ᱟᱹᱲᱩ ᱦᱚᱸ ᱵᱮᱥ ᱜᱮ ᱧᱮᱞᱚᱜ ᱠᱟᱱᱟ, ᱱᱚᱣᱟ ᱜᱷᱟᱸᱜᱽᱨᱟ ᱦᱚᱸ᱾ ᱠᱷᱟᱹᱞᱤ ᱱᱚᱜᱼᱚᱭ ᱱᱚᱣᱟ ᱛᱮᱫ ᱱᱟᱦᱟᱜ ᱤᱭᱟᱹ ᱠᱟᱱᱟ, ᱡᱚᱢᱮᱜᱼᱟ ᱠᱚ᱾ ᱟᱨ ᱯᱮᱸᱭᱟᱡᱽ ᱦᱚᱸ ᱵᱮᱥ ᱜᱮᱭᱟ ᱱᱟᱜ᱾ ᱱᱚᱜᱼᱚᱭ ᱱᱚᱝᱠᱟ ᱵᱟᱜᱟᱱ ᱵᱟᱲᱟ ᱟᱠᱟᱫ ᱞᱮ, ᱟᱨ ᱵᱟᱦᱟ ᱠᱚᱯᱤ ᱫᱚ ᱯᱩᱨᱟᱹ ᱛᱟᱡᱟ ᱱᱟᱦᱟᱜ ᱦᱩᱭᱩᱜ ᱞᱟᱹᱜᱤᱫ᱾ ᱱᱚᱜᱼᱚᱭ ᱱᱚᱣᱟ ᱵᱟᱦᱟ ᱠᱚᱯᱤ ᱠᱚ ᱧᱮᱞ ᱯᱮ, ᱛᱤᱱᱟᱹᱜ ᱩᱥᱩᱞ ᱫᱟᱨᱮ ᱟᱠᱟᱱᱟ᱾ ᱟᱨ ᱦᱟᱱᱛᱮ ᱨᱮ ᱢᱮᱱᱟᱜᱼᱟ ᱟᱫᱷᱟ, ᱚᱱᱛᱮ ᱠᱟᱹᱡ ᱫᱟᱜ ᱞᱮ ᱫᱩᱞ ᱟᱠᱟᱫᱼᱟ ᱥᱮ ᱞᱚᱥᱚᱫ ᱜᱮᱭᱟ, ᱟᱨ ᱵᱟᱹᱧ ᱪᱟᱞᱟᱜ ᱠᱟᱱᱟ ᱞᱚᱥᱚᱫ ᱥᱮᱫ᱾ ᱛᱚᱵᱮ ᱟᱨ ᱵᱟᱜᱟᱱ ᱠᱚᱢᱟ ᱧᱮᱞ ᱠᱮᱫᱼᱟ ᱯᱮ ᱱᱚᱜᱼᱚᱭ ᱱᱚᱝᱠᱟ᱾ ᱟᱨ ᱱᱤᱛᱚᱝ ᱫᱚ ᱵᱟᱹᱵᱩ ᱵᱮᱥ ᱵᱟᱭ ᱵᱩᱡᱷᱟᱹᱣᱮᱫᱼᱟ, ᱠᱟᱹᱡ ᱨᱟᱱ ᱮᱢ ᱧᱚᱜ ᱟᱛᱮᱱ ᱠᱟᱹᱡ ᱡᱟᱹᱯᱤᱫ ᱧᱚᱜ ᱜᱤᱭᱟᱹᱧ᱾ ᱟᱨ ᱱᱟᱜ ᱫᱷᱤᱱᱟᱹᱝ ᱵᱚ ᱧᱟᱯᱟᱢ ᱠᱷᱟᱱ ᱵᱚ ᱧᱟᱯᱟᱢᱟ, ᱵᱟᱝᱠᱷᱟᱱ ᱱᱟᱜ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱚᱜᱼᱟ ᱱᱟᱜ᱾ ᱴᱷᱤᱠ ᱜᱮᱭᱟ ᱛᱚᱵᱮ ᱢᱟ᱾